ᱠᱤᱱᱛᱩ ᱤᱧ ᱫᱚ ᱱᱚᱣᱟ ᱠᱚ ᱥᱚᱵ ᱠᱚᱨᱟᱣ ᱨᱮᱱᱟᱜ ᱠᱳᱱᱳ ᱤᱪᱪᱷᱟᱹ ᱵᱟᱝ ᱛᱟᱦᱮᱸ ᱠᱟᱱ ᱛᱤᱧᱟᱹ, ᱠᱤᱱᱛᱩ ᱤᱧ ᱫᱚᱠᱚ ᱵᱟᱫᱽᱫᱷᱚ ᱟᱠᱟᱫᱤᱧᱟ, ᱦᱮᱸ ᱥᱮ᱾ ᱞᱟᱦᱟᱨᱮ ᱢᱤᱫᱴᱟᱝ ᱠᱟᱛᱷᱟᱧ ᱞᱟᱹᱭᱟ ᱠᱤ ᱥᱮᱠᱮᱱᱰ ᱤᱧ ᱢᱮᱨᱮᱰ ᱟᱠᱟᱫᱼᱟ᱾ ᱦᱮᱸ ᱭᱟ ᱮᱥᱯᱤ ᱦᱮᱨᱮᱞ, ᱟᱢ ᱡᱮ ᱱᱩᱱᱟᱹᱜ ᱮᱢ ᱵᱚᱠᱟ ᱪᱳᱫᱟ ᱢᱮᱱᱛᱮ ᱤᱧ ᱫᱚ ᱡᱤᱵᱚᱱ ᱨᱮ ᱵᱟᱹᱧ ᱵᱟᱲᱟᱭ ᱞᱮᱫ ᱛᱟᱦᱮᱱᱟ᱾ ᱟᱢ ᱞᱮᱠᱟᱱ ᱵᱚᱠᱟ ᱪᱳᱫᱟ ᱫᱚ ᱛᱮᱦᱮᱧ ᱟᱹᱱᱤᱡ ᱧᱮᱞ ᱟᱱᱟ᱾ ᱦᱚᱲ ᱫᱚ ᱵᱤᱞᱤ ᱦᱩᱲᱩ ᱨᱮᱠᱚ ᱨᱟᱪᱟᱜᱚᱜ ᱠᱷᱟᱱ ᱟᱢ ᱫᱚ ᱜᱟᱹᱪᱷᱤ ᱦᱩᱲᱩ ᱨᱮᱢ ᱨᱟᱪᱟᱜᱚᱜ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ᱾ ᱛᱚ ᱫᱮᱞᱟ ᱵᱚᱱ ᱦᱟᱸᱜ ᱯᱳᱭᱞᱳ ᱨᱮ ᱡᱟᱦᱟᱸᱭ ᱢᱤᱫ ᱵᱟᱵᱟ ᱦᱚᱲ ᱠᱮ ᱯᱮ ᱧᱮᱞ ᱠᱮᱫᱮ ᱛᱟᱵᱚᱱ ᱫᱚ ᱱᱟᱦᱟᱜ, ᱱᱩᱭᱟᱜ ᱩᱯᱨᱩᱢ ᱥᱮ ᱱᱩᱭᱟᱜ ᱮᱰᱨᱮᱥ ᱞᱟᱹᱭ ᱫᱚ ᱵᱟᱝ ᱞᱟᱹᱠᱛᱤ ᱠᱟᱱᱟ᱾ ᱪᱮᱫᱟᱜ ᱥᱮ ᱱᱟᱦᱟᱜ 100% ᱠᱚᱲᱟ ᱠᱩᱲᱤ ᱠᱚ ᱟᱨ 90% ᱦᱟᱲᱟᱢ ᱵᱩᱲᱦᱤ ᱠᱚ ᱡᱚᱛᱚ ᱠᱚᱜᱮ ᱱᱟᱦᱟᱜ ᱠᱚ ᱩᱨᱩᱢᱮᱭᱟ ᱱᱩᱭ ᱫᱚ ᱚᱠᱚᱭ ᱠᱟᱱᱟᱭ ᱢᱮᱱᱛᱮ᱾ ᱛᱚ ᱜᱟᱛᱮ ᱠᱚ, ᱱᱩᱭᱟᱜ ᱵᱟᱨᱮ ᱛᱮᱜᱮ ᱱᱟᱦᱟᱜ ᱵᱚᱱ ᱠᱟᱛᱷᱟᱭᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱩᱭᱟᱜ ᱵᱷᱟᱥᱟ ᱥᱮ ᱱᱩᱭᱟᱜ ᱞᱮᱝᱜᱩᱭᱮᱡᱽ ᱢᱟᱯᱮ ᱟᱸᱡᱚᱢ ᱟᱠᱟᱫ ᱛᱟᱭ ᱜᱮᱭᱟ, ᱚᱱᱟᱛᱤᱧ ᱢᱮᱱᱟ ᱛᱮᱦᱮᱧᱟᱜ ᱵᱷᱤᱰᱤᱭᱳ ᱫᱚ ᱫᱟᱭᱟ ᱠᱟᱛᱮ ᱧᱮᱞ ᱫᱟᱲᱮᱭᱟᱠᱤᱱ ᱠᱟᱱ ᱜᱮᱭᱟ ᱱᱩᱠᱤᱱ ᱛᱤᱱ ᱵᱟᱨᱮ ᱵᱟᱨᱮ ᱜᱤᱫᱽᱨᱟᱹ ᱛᱟᱭᱱᱚᱢ ᱨᱮ ᱴᱟᱭᱤᱢ ᱮ ᱳᱭᱮᱥᱴᱟ᱾ ᱯᱷᱮᱨ ᱤᱧ ᱪᱚᱨᱤᱛᱨᱚᱦᱤᱱ ᱱᱟᱨᱤ ᱫᱳᱥᱤᱧ ᱠᱟᱱᱟ᱾ ᱤᱧ ᱡᱩᱫᱤ ᱩᱱᱟᱹᱜ ᱜᱮ ᱪᱚᱨᱤᱛᱨᱚᱦᱤᱱ ᱱᱟᱨᱤᱧ ᱦᱩᱭ ᱠᱚᱜᱼᱟ, ᱛᱟᱦᱚᱞᱮ ᱠᱷᱟᱱ ᱫᱚ ᱜᱤᱫᱽᱨᱟᱹ ᱯᱟᱹᱪᱷᱞᱟᱹ ᱨᱮ ᱴᱟᱭᱤᱢ ᱫᱚ ᱵᱟᱹᱧ ᱳᱭᱮᱥᱴᱟ᱾ ᱪᱮᱫᱟᱜ ᱥᱮ ᱮᱥᱴᱤ ᱦᱮᱨᱮᱞ ᱱᱩᱭᱟᱜ ᱵᱷᱟᱥᱟ ᱫᱚᱯᱮ ᱟᱸᱡᱚᱢ ᱟᱠᱟᱫ ᱛᱟᱵᱚᱱ ᱜᱮᱭᱟ, ᱱᱩᱭ ᱛᱤᱱ ᱨᱮᱪᱚᱝ ᱪᱮᱫ ᱪᱚᱭ ᱨᱚᱲᱟ, ᱠᱳᱱᱳ ᱜᱮᱨᱮᱱᱴᱤ ᱵᱟᱹᱱᱩᱜᱼᱟ᱾ ᱛᱚ ᱜᱟᱛᱮ ᱠᱚ, ᱮᱥᱴᱤ ᱨᱮᱱ ᱦᱮᱨᱮᱞ ᱨᱮᱱ ᱫᱚ ᱢᱤᱫᱴᱮᱱ ᱵᱟᱹᱦᱩᱭ ᱛᱟᱦᱮᱸ ᱠᱟᱱ ᱛᱟᱭᱟ ᱟᱨ ᱵᱟᱨᱭᱟ ᱜᱤᱫᱽᱨᱟᱹ᱾ ᱢᱮᱱᱠᱷᱟᱱ ᱱᱤᱛᱚᱜ ᱱᱚᱝᱠᱟ ᱠᱷᱚᱵᱚᱨ ᱟᱸᱡᱚᱢᱚᱜ ᱠᱟᱱᱟ ᱥᱮ ᱥᱳᱥᱟᱞ ᱢᱤᱰᱤᱭᱟ ᱛᱟᱞᱟᱨᱮ ᱟᱡ ᱛᱮᱦᱚᱸᱭ ᱨᱚᱲ ᱮᱫᱟ ᱡᱮ ᱟᱡ ᱫᱚ ᱢᱤᱫᱴᱮᱱ ᱥᱮᱠᱮᱱᱰ ᱵᱟᱹᱦᱩ ᱦᱚᱸᱭ ᱵᱟᱯᱞᱟ ᱠᱮᱫᱮᱭᱟ᱾ ᱞᱟᱦᱟᱨᱮ ᱢᱤᱫᱴᱟᱝ ᱠᱟᱛᱷᱟᱧ ᱞᱟᱹᱭᱟ ᱠᱤ ᱥᱮᱠᱮᱱᱰ ᱤᱧ ᱢᱮᱨᱮᱰ ᱟᱠᱟᱫᱼᱟ᱾ ᱚᱱᱟ ᱦᱚᱸ ᱵᱟᱦᱨᱮ ᱨᱮ ᱟᱹᱛᱠᱤᱨ ᱤᱫᱤ ᱠᱮᱫᱮᱭᱟ, ᱡᱟᱦᱟᱸ ᱫᱚ ᱱᱟᱜ ᱯᱩᱨᱟᱹᱯᱩᱨᱤ ᱟᱡ ᱛᱮᱦᱚᱸᱭ ᱞᱟᱹᱭ ᱮᱫᱟ ᱥᱮ ᱵᱟᱲᱟᱭᱚᱜ ᱠᱟᱱᱟ ᱥᱳᱥᱟᱞ ᱢᱤᱰᱤᱭᱟ ᱛᱮᱦᱚᱸ᱾ ᱧᱮᱞ ᱯᱮ, ᱤᱧ ᱫᱚ ᱯᱩᱡᱟ ᱞᱟᱦᱟᱨᱤᱧ ᱦᱮᱡ ᱟᱠᱟᱱᱟ, ᱦᱮᱸ ᱥᱮ᱾ ᱛᱚ ᱜᱟᱛᱮ ᱠᱚ, ᱮᱥᱴᱤ ᱦᱮᱨᱮᱞ ᱫᱚ ᱟᱹᱰᱤ ᱟᱭᱢᱟ ᱠᱷᱟᱨᱟᱯ ᱠᱷᱟᱨᱟᱯᱮ ᱨᱚᱲᱮᱫ ᱛᱟᱦᱮᱱ ᱨᱮᱦᱚᱸ ᱟᱹᱰᱤ ᱟᱭᱢᱟ ᱜᱤᱧ ᱥᱟᱯᱳᱨᱴᱮ ᱠᱟᱱ ᱛᱟᱦᱮᱱᱟ᱾ ᱪᱮᱫᱟᱜ ᱥᱮ ᱱᱩᱭ ᱫᱚ ᱪᱷᱟᱯᱨᱤ ᱪᱷᱟᱯᱨᱟ ᱠᱚ ᱡᱟᱦᱟᱸᱭ ᱠᱚᱠᱚ ᱵᱟᱹᱲᱤᱡ ᱮᱫ ᱛᱟᱦᱮᱱᱟ ᱥᱮ ᱥᱚᱢᱟᱡᱽ ᱨᱮ ᱡᱟᱦᱟᱸᱭ ᱠᱚ ᱵᱟᱹᱲᱤᱡ ᱮᱫ ᱛᱟᱦᱮᱱᱟ, ᱩᱱᱠᱩ ᱦᱟᱸᱜ ᱮ ᱨᱳᱥᱴ ᱮᱫ ᱠᱚ ᱛᱟᱦᱮᱱᱟ ᱟᱨ ᱵᱟᱹᱲᱤᱡ ᱮ ᱨᱚᱲᱮᱫ ᱠᱚ ᱛᱟᱦᱮᱱᱟ᱾ ᱚᱱᱟᱛᱮ ᱟᱹᱰᱤ ᱟᱭᱢᱟ ᱜᱤᱧ ᱥᱟᱯᱳᱨᱴ ᱞᱮᱫᱮ ᱛᱟᱦᱮᱱᱟ᱾ ᱢᱮᱱᱠᱷᱟᱱ ᱥᱟᱹᱨᱤ ᱛᱮᱜᱮ ᱮᱥᱴᱤ ᱦᱮᱨᱮᱞ ᱫᱚ ᱮᱥᱴᱤ ᱢᱟᱹᱭᱡᱩ ᱞᱟᱹᱜᱤᱫᱚᱜ ᱠᱟᱱᱟ᱾ ᱦᱤᱡᱲᱟᱹ ᱦᱮᱨᱮᱞ, ᱟᱢ ᱰᱟᱝ᱾ ᱱᱚᱣᱟ ᱜᱮ ᱠᱟᱹᱴᱤᱡ ᱥᱚᱪᱟᱣ ᱨᱮᱱᱟᱜ ᱠᱟᱛᱷᱟ ᱦᱩᱭᱩᱜ ᱠᱟᱱᱟ᱾ ᱛᱚ ᱟᱡ ᱵᱟᱹᱦᱩ ᱪᱮᱫ ᱮ ᱢᱮᱱᱮᱜᱼᱟ ᱦᱟᱸᱜ, ᱠᱟᱹᱴᱤᱡ ᱚᱱᱟ ᱦᱚᱸ ᱫᱷᱮᱭᱟᱱ ᱛᱮ ᱟᱸᱡᱚᱢ ᱛᱟᱵᱚᱱ ᱯᱮ, ᱫᱮᱞᱟ ᱵᱚᱱ᱾ ᱥᱟᱱᱟᱢ ᱠᱚ ᱡᱚᱦᱟᱨ᱾ ᱤᱧ ᱜᱮ ᱮᱥᱯᱤ ᱣᱟᱭᱤᱯ᱾ ᱟᱨ ᱛᱮᱦᱮᱧ ᱤᱧ ᱥᱳᱥᱟᱞ ᱢᱤᱰᱤᱭᱟ ᱨᱮ ᱦᱮᱡ ᱨᱮᱱᱟᱜ ᱵᱤᱱᱫᱩ ᱢᱟᱛᱨᱚ ᱤᱪᱪᱷᱟᱹ ᱵᱟᱝ ᱛᱟᱦᱮᱸ ᱠᱟᱱ ᱛᱤᱧᱟ᱾ ᱛᱚ ᱵᱟᱴ ᱦᱮᱡ ᱛᱤᱧ ᱵᱟᱫᱽᱫᱷᱚᱭᱮᱱᱟ ᱡᱮ ᱢᱤᱫ ᱫᱤᱱ ᱵᱟᱨᱥᱤᱧ ᱞᱟᱦᱟᱨᱮ ᱡᱟᱦᱟᱸ ᱤᱧ ᱡᱟᱶᱟᱭ ᱮᱥᱴᱤ ᱦᱮᱨᱮᱞ, ᱡᱟᱦᱟᱸᱭ ᱥᱳᱥᱟᱞ ᱢᱤᱰᱤᱭᱟ ᱨᱮ ᱮᱥᱴᱤ ᱦᱮᱨᱮᱞ ᱢᱮᱱᱛᱮ ᱵᱚᱱ ᱪᱤᱱᱦᱟᱹᱣᱮᱭᱟ, ᱩᱱᱤ ᱡᱮ ᱤᱧ ᱵᱟᱨᱮᱛᱮ ᱟᱞᱵᱟᱞ ᱥᱟᱞᱮ ᱨᱚᱲ ᱟᱠᱟᱫ ᱫᱚ, ᱚᱱᱟ ᱫᱚ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ᱾ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ᱾ ᱟᱡ ᱵᱷᱩᱞ ᱠᱟᱛᱷᱟᱭ ᱨᱚᱲ ᱟᱠᱟᱫᱟ᱾ ᱤᱧ ᱡᱩᱫᱤ ᱵᱟᱹᱲᱤᱡ ᱤᱧ ᱦᱩᱭ ᱠᱚᱜᱼᱟ, ᱛᱟᱦᱚᱞᱮ ᱠᱷᱟᱱ ᱫᱚ ᱤᱧ ᱟᱡᱟᱜ ᱵᱷᱤᱴᱟᱹ ᱢᱟᱹᱴᱤ ᱨᱮ ᱛᱤᱸᱜᱩ ᱠᱟᱛᱮ ᱫᱚ ᱵᱟᱹᱧ ᱨᱚᱲ ᱠᱮᱭᱟ, ᱟᱡ ᱡᱚᱵᱟᱵ ᱵᱟᱹᱧ ᱮᱢ ᱫᱟᱲᱮᱭᱟᱭ ᱠᱮᱭᱟ᱾ ᱟᱡ ᱡᱮ ᱞᱟᱹᱭ ᱫᱚ ᱤᱧᱤᱧ ᱫᱷᱚᱢᱠᱟᱣ ᱟᱠᱟᱫᱮᱭᱟ, ᱪᱮᱫ ᱯᱨᱩᱯᱷ ᱢᱮᱱᱟᱜᱼᱟ ᱤᱧᱤᱧ ᱫᱷᱚᱢᱠᱟᱣ ᱟᱠᱟᱫᱮᱭᱟ ᱢᱮᱱᱛᱮ? ᱡᱩᱫᱤ ᱤᱧᱟᱹᱜ ᱫᱳᱥ ᱜᱮ ᱛᱟᱦᱮᱸ ᱠᱚᱜ ᱛᱤᱧᱟᱹ, ᱛᱟᱦᱚᱞᱮ ᱤᱧᱟᱹᱜ ᱪᱮᱫᱟᱜ ᱤᱧ ᱪᱤᱠᱟᱹᱛᱤᱧ ᱫᱷᱚᱢᱠᱟᱣ ᱫᱟᱲᱮᱭᱟᱭ ᱠᱮᱭᱟ? ᱡᱩᱫᱤ ᱤᱧᱤᱧ ᱫᱷᱚᱢᱠᱟᱣ ᱠᱟᱫᱮ ᱜᱮᱭᱟ, ᱛᱟᱦᱚᱞᱮ ᱠᱷᱟᱱ ᱫᱚ ᱟᱡ ᱪᱤᱠᱟᱹᱛᱮ ᱫᱷᱚᱢᱠᱟᱣᱮᱱᱟᱭ? ᱟᱡ ᱢᱟ ᱱᱚᱢᱵᱚᱨ 1 ᱨᱳᱥᱴᱟᱨ ᱠᱟᱱ ᱫᱚᱭ, ᱫᱷᱚᱢᱠᱟᱣᱮᱱᱟᱭ ᱪᱤᱠᱟᱹᱛᱮ? ᱡᱩᱫᱤ ᱟᱡ ᱮ ᱞᱟᱹᱭᱟ ᱡᱮ ᱤᱧ ᱟᱡᱤᱧ ᱫᱷᱚᱢᱠᱟᱣ ᱠᱟᱫᱮᱭᱟ, ᱛᱟᱦᱚᱞᱮ ᱚᱱᱟ ᱫᱚ ᱟᱨ ᱫᱮᱞᱟ ᱵᱚᱱ ᱵᱷᱩᱞ᱾ ᱮᱥᱴᱤ ᱦᱮᱨᱮᱞᱟᱜ ᱠᱟᱛᱷᱟ ᱦᱚᱸ ᱱᱟᱥᱮᱱᱟᱜ ᱟᱸᱡᱚᱢ ᱛᱟᱵᱚᱱ ᱯᱮ᱾ ᱛᱟᱦᱮᱸ ᱠᱟᱱᱟ᱾ ᱤᱧ ᱢᱚᱱᱮ ᱞᱮᱜᱼᱟ ᱠᱤ ᱱᱚᱣᱟ ᱠᱚ ᱠᱟᱛᱷᱟ ᱫᱟᱯᱟᱞ ᱨᱤᱧ ᱫᱚᱦᱚᱭᱟ, ᱠᱤᱱᱛᱩ ᱤᱧ ᱡᱟᱦᱟᱸᱭ ᱛᱮ ᱯᱷᱟᱥᱴ ᱣᱟᱭᱤᱯ ᱢᱮᱱᱟᱭᱟ, ᱛᱚ ᱩᱱᱤ ᱤᱧᱮ ᱫᱷᱚᱢᱠᱟᱣ ᱤᱧ ᱠᱟᱱᱟ, ᱵᱩᱡᱷᱟᱹᱣ ᱥᱮ᱾ ᱢᱟᱱᱮ ᱵᱷᱩᱞ ᱟᱭᱟᱜ, ᱠᱟᱱᱰᱚ ᱟᱭᱟᱜ, ᱥᱤᱠᱷᱟᱹᱣ ᱟᱹᱫᱤᱧᱟ ᱟᱡ, ᱴᱷᱤᱠ ᱜᱮᱭᱟ᱾ ᱛᱚ ᱩᱱᱤ ᱤᱧ ᱟᱨᱦᱚᱸ ᱱᱤᱛᱚᱜ ᱢᱤᱛᱟᱹᱧ ᱠᱟᱱᱟ ᱡᱮ ᱟᱢᱟᱜ ᱚᱲᱟᱜ ᱟᱢ ᱵᱟᱹᱧ ᱦᱮᱡ ᱦᱚᱪᱚ ᱟᱢᱟ᱾ ᱧᱮᱞ ᱯᱮ, ᱤᱧ ᱫᱚ ᱯᱩᱡᱟ ᱞᱟᱦᱟ ᱨᱤᱧ ᱦᱮᱡ ᱟᱠᱟᱱᱟ, ᱦᱮᱸ ᱥᱮ᱾ ᱛᱚ ᱤᱧ ᱮᱢᱚᱱ ᱵᱷᱟᱵᱽᱛᱮ ᱢᱟᱱᱮ ᱩᱰᱩᱠ ᱨᱮᱱᱟᱜ ᱪᱮᱥᱴᱟ ᱠᱟᱫᱟ ᱥᱮ ᱚᱱᱟ ᱚᱲᱟᱜ ᱠᱷᱚᱱ, ᱛᱚ ᱢᱟᱱᱮ ᱟᱸᱡᱚᱢ ᱠᱮᱫ ᱛᱟᱵᱚᱱ ᱯᱮ ᱜᱟᱛᱮ ᱠᱚ ᱦᱟᱸᱜ, ᱴᱷᱤᱠ ᱜᱮᱭᱟ᱾ ᱵᱟᱱᱟ ᱦᱚᱲ ᱟᱯᱟᱱ ᱟᱹᱯᱤᱱ ᱡᱮᱦᱮᱛᱩ ᱵᱷᱩᱞ ᱠᱟᱛᱷᱟ ᱠᱤᱱ ᱨᱚᱲ ᱠᱮᱜᱼᱟ, ᱢᱮᱱᱠᱷᱟᱡ ᱫᱚ ᱱᱟᱜ ᱚᱠᱚᱭᱴᱟᱜ ᱛᱤᱱᱟᱹᱜ ᱠᱤᱱ ᱥᱟᱹᱨᱤᱭᱟ, ᱚᱠᱚᱭᱴᱟᱜ ᱛᱤᱱᱟᱹᱜ ᱠᱤᱱ ᱮᱲᱮᱭᱟ, ᱱᱚᱣᱟ ᱫᱚ ᱱᱟᱜ ᱯᱩᱨᱟᱹᱯᱩᱨᱤ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱱᱚᱣᱟ ᱴᱷᱮᱱ ᱤᱧ ᱫᱚ ᱱᱟᱥᱮᱱᱟᱜ ᱤᱧ ᱵᱩᱡᱷᱟᱹᱣ ᱮᱫᱟ, ᱪᱮᱫᱟᱜ ᱥᱮ ᱮᱥᱴᱤ ᱦᱮᱨᱮᱞ ᱢᱟ ᱢᱟᱹᱡᱷᱤ ᱞᱟᱹᱜᱤᱫ ᱚᱠᱟ ᱞᱮᱠᱟ ᱜᱮ ᱤᱧ ᱦᱚᱧ ᱵᱩᱡᱷᱟᱹᱣ ᱮᱫᱟ᱾ ᱪᱮᱫᱟᱜ ᱥᱮ ᱡᱩᱫᱤ ᱟᱢ ᱵᱟᱹᱦᱩ ᱜᱮ ᱩᱱᱟᱹᱜ ᱵᱟᱹᱲᱤᱡ ᱮ ᱛᱟᱦᱮᱸ ᱠᱟᱱᱟ ᱥᱮ ᱩᱱᱟᱹᱜ ᱵᱟᱹᱲᱤᱡ ᱮ ᱠᱟᱹᱢᱤᱭᱮᱫ ᱛᱟᱦᱮᱱᱟ, ᱢᱮᱱᱠᱷᱟᱱ ᱟᱢ ᱫᱚ ᱟᱨ ᱢᱤᱫᱴᱮᱱ ᱠᱩᱲᱤ ᱜᱤᱫᱽᱨᱟᱹ ᱤᱫᱤ ᱠᱟᱛᱮ ᱵᱟᱦᱨᱮ ᱫᱚ ᱪᱮᱫᱟᱜ ᱮᱢ ᱪᱟᱞᱟᱣᱮᱱᱟ? ᱟᱢᱟᱜ ᱚᱲᱟᱜ ᱜᱮᱛᱚᱢ ᱤᱫᱤ ᱫᱟᱲᱮᱭᱟᱭ ᱠᱮᱭᱟ᱾ ᱛᱚ ᱫᱟᱭᱟ ᱠᱟᱛᱮ ᱤᱠᱟᱹ ᱠᱟᱹᱧᱟᱢ, ᱡᱩᱫᱤ ᱦᱟᱸᱜ ᱟᱢ ᱴᱷᱮᱱ ᱱᱚᱣᱟ ᱵᱷᱤᱰᱤᱭᱳ ᱥᱮᱴᱮᱨᱚᱜ ᱠᱟᱱ ᱠᱷᱟᱡ ᱫᱚ, ᱟᱨ ᱧᱮᱞ ᱠᱟᱛᱮ ᱦᱟᱸᱜ ᱡᱩᱫᱤ ᱦᱟᱸᱜ ᱮᱢ ᱫᱩᱠᱮᱢ ᱵᱩᱡᱷᱟᱹᱣᱮᱫ ᱠᱟᱱ ᱫᱚ ᱱᱟᱜ, ᱮᱥᱴᱤ ᱦᱮᱨᱮᱞ, ᱥᱟᱹᱨᱤ ᱛᱮᱜᱮ ᱟᱢ ᱫᱚ ᱢᱟᱹᱭᱡᱩᱜ ᱠᱟᱱ ᱛᱟᱵᱚᱱᱟ? ᱠᱟᱹᱴᱤᱡ ᱵᱩᱡᱷᱟᱹᱣ ᱢᱮᱥᱮ, ᱵᱩᱡᱷᱟᱹᱣ ᱢᱮᱥᱮ, ᱵᱩᱡᱷᱟᱹᱣ ᱢᱮᱥᱮ᱾ ᱟᱢ ᱩᱱᱟᱹᱜ ᱵᱟᱹᱲᱤᱡ ᱵᱷᱟᱥᱟᱢ ᱨᱚᱲᱮᱫ ᱛᱟᱦᱮᱸ ᱨᱮᱦᱚᱸ ᱟᱹᱰᱤ ᱟᱭᱢᱟ ᱦᱚᱲ ᱠᱚ ᱥᱟᱯᱳᱨᱴᱮᱫ ᱢᱮ ᱛᱟᱦᱮᱱᱟ᱾ ᱟᱨ ᱥᱚᱢᱟᱡᱽ ᱥᱩᱫᱷᱟᱹᱨ ᱞᱟᱹᱜᱤᱫ ᱮᱢ ᱠᱟᱹᱢᱤᱭᱮᱫ ᱛᱟᱦᱮᱱᱟ ᱢᱮᱱᱛᱮᱢ ᱞᱟᱹᱭᱚᱜ ᱠᱟᱱ ᱛᱟᱦᱮᱱᱟ, ᱢᱮᱱᱠᱷᱟᱱ ᱟᱢ ᱜᱮᱢ ᱱᱚᱝᱠᱟᱭ ᱛᱟᱵᱚᱱᱟ, ᱢᱮᱱᱠᱷᱟᱡ ᱛᱚ ᱢᱚᱡᱽ ᱫᱚ ᱵᱟᱝ ᱦᱩᱭᱩᱜ ᱠᱟᱱᱟ᱾ ᱛᱚ ᱟᱸᱡᱚᱢ ᱠᱮᱫ ᱛᱟᱵᱚᱱᱟᱯᱮ ᱜᱟᱛᱮ ᱠᱚ, ᱱᱩᱠᱤᱱ ST ᱦᱮᱨᱮᱞ ᱟᱨ ST ᱦᱮᱨᱮᱞ ᱨᱮᱱ ᱡᱟᱦᱟᱸᱭ ᱯᱷᱟᱥᱴ ᱮᱨᱟ, ᱱᱩᱠᱤᱱ ᱦᱟᱸᱜ ᱯᱩᱨᱟᱹᱯᱩᱨᱤ ᱱᱩᱠᱤᱱᱟᱜ ᱠᱟᱛᱷᱟ ᱯᱮ ᱟᱸᱡᱚᱢ ᱠᱮᱫ ᱛᱟᱵᱚᱱᱟ᱾ ᱟᱨ ᱵᱟᱯᱮ ᱟᱸᱡᱚᱢ ᱟᱠᱟᱫ ᱛᱟᱵᱚᱱ ᱠᱷᱟᱱ ᱦᱟᱸᱜ ᱟᱨᱚ ᱛᱷᱚᱲᱟᱧ ᱟᱸᱡᱚᱢ ᱦᱚᱪᱚ ᱯᱮ ᱛᱟᱵᱚᱱᱟ᱾ ᱛᱚ ᱱᱩᱠᱤᱱ ᱫᱚ ᱵᱟᱱᱟᱨ ᱜᱮ ᱟᱯᱟᱱ ᱟᱹᱯᱤᱱ ᱠᱤᱱ ᱞᱟᱹᱭᱮᱜᱼᱟ᱾ ᱪᱮᱫ ᱞᱮᱠᱟ ST ᱦᱮᱨᱮᱞᱮ ᱢᱮᱱᱮᱜᱼᱟ ᱠᱤ ᱤᱧ ᱵᱟᱹᱦᱩ ᱜᱮ ᱵᱟᱹᱲᱤᱡ ᱮ ᱛᱟᱦᱮᱸ ᱠᱟᱱᱟ, ᱤᱧ ᱵᱟᱹᱦᱩ ᱜᱮ ᱟᱨ ᱢᱤᱫ ᱵᱟᱵᱟ ᱦᱚᱲ ᱥᱮ ᱟᱨ ᱢᱤᱫᱴᱟᱝ ᱠᱚᱲᱟ ᱜᱤᱫᱟᱹᱨ ᱥᱚᱸᱜᱮ ᱨᱤᱞᱮᱥᱚᱱ ᱛᱟᱦᱮᱸ ᱠᱟᱱ ᱛᱟᱭᱟ, ᱱᱚᱝᱠᱟ ST ᱦᱮᱨᱮᱞᱮ ᱞᱟᱹᱭ ᱦᱚᱪᱚᱭᱮᱫᱟ᱾ ᱟᱨ ᱱᱚᱛᱮ ᱟᱡ ᱵᱟᱹᱦᱩ ᱦᱚᱸᱭ ᱞᱟᱹᱭᱮᱜᱼᱟ ᱡᱮ ᱢᱮᱱᱫᱟ, ᱵᱟᱝ, ᱢᱚᱴᱷᱮ ᱛᱮᱜᱮ ᱤᱧ ᱫᱚ ᱱᱟᱜ ᱮ ᱫᱳᱥᱤᱧ ᱠᱟᱱᱟ᱾ ᱢᱮᱱᱠᱷᱟᱱ ᱫᱚ ᱥᱚᱨᱟᱥᱚᱨᱤ ST ᱦᱮᱨᱮᱞ ᱫᱚ ᱱᱤᱛᱚᱜ ᱫᱚ ᱱᱟᱜ ᱟᱡ ᱛᱮᱜᱮ ᱞᱟᱹᱭ ᱫᱟᱭ ᱡᱮ ᱩᱱᱤ ᱫᱚ ᱱᱟᱜ ᱟᱨ ᱢᱤᱫᱴᱟᱝ ᱠᱩᱲᱤ ᱤᱫᱤ ᱠᱟᱛᱮ ᱵᱟᱦᱨᱮ ᱨᱮ ᱢᱮᱱᱟᱭᱟ ᱥᱮ ᱠᱟᱹᱢᱤ ᱥᱮᱱ ᱟᱠᱟᱱᱟᱭ᱾ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱱᱟᱦᱟᱜ ST ᱦᱮᱨᱮᱞᱟᱜ ᱯᱩᱨᱟᱹ ᱯᱚᱨᱫᱟ ᱯᱷᱟᱸᱥ ᱮᱱ ᱛᱟᱭᱟ᱾ ᱛᱚ ᱱᱚᱣᱟ ᱤᱫᱤ ᱠᱟᱛᱮ ᱱᱟᱦᱟᱜ ᱚᱠᱚᱭ ᱠᱚ ᱛᱤᱱᱟᱹᱜ ᱜᱟᱱ ᱯᱮ ᱵᱟᱲᱟᱭ ᱛᱟᱵᱚᱱᱟ, ᱛᱚ ᱯᱩᱨᱟᱹ ᱦᱟᱸᱜ ᱠᱚᱢᱮᱱᱴ ᱫᱷᱟᱨᱟ ᱛᱮ ᱞᱟᱹᱭ ᱛᱟᱵᱚᱱ ᱯᱮ᱾ ᱛᱚ ᱤᱧ ᱫᱚ ᱱᱟᱦᱟᱜ ᱤᱧ ᱞᱟᱹᱭᱮᱫ ᱛᱟᱵᱚᱱᱟ ᱡᱮ ᱵᱟᱝ, ᱥᱟᱹᱨᱤ ᱛᱮᱜᱮ ᱱᱟᱦᱟᱜ ᱡᱟᱹᱱᱤᱡ ᱪᱚᱝ ST ᱦᱮᱨᱮᱞ ᱫᱚ ᱱᱟᱦᱟᱜ ST ᱢᱟᱹᱭᱡᱩ ᱢᱮᱱᱛᱮ ᱡᱟᱹᱱᱤᱡ ᱦᱚᱦᱚ ᱯᱟᱲᱟᱣ ᱟᱵᱚᱱᱟ᱾ ᱟᱨ ᱱᱚᱝᱠᱟᱱᱟᱜ ᱠᱟᱛᱷᱟ ᱥᱚᱪᱟᱣ ᱨᱮ ᱦᱤᱡᱩᱜ ᱠᱟᱱᱟ᱾ ᱛᱚ ᱜᱟᱛᱮ ᱠᱚ, ᱟᱨ ᱵᱟᱦᱨᱮ ᱫᱤᱥᱚᱢ ᱠᱷᱚᱱ ᱥᱮ ᱡᱟᱦᱟᱸ ᱠᱟᱹᱢᱤ ᱨᱮ ᱥᱮᱱ ᱟᱠᱟᱱᱟᱭ, ᱚᱸᱰᱮ ᱠᱷᱚᱱ ᱜᱮ ᱱᱟᱜ ST ᱦᱮᱨᱮᱞ ᱵᱷᱤᱰᱤᱭᱳ ᱟᱲᱟᱜ ᱞᱮᱫ ᱛᱟᱦᱮᱱᱟ ᱡᱮ ᱤᱧ ᱵᱟᱹᱦᱩ ᱫᱚ ᱵᱟᱹᱲᱤᱡ ᱜᱮᱛᱮ, ᱱᱚᱝᱠᱟᱱ ᱜᱮᱛᱮ, ᱦᱟᱱᱠᱟᱱ ᱜᱮᱛᱮ, ᱤᱧ ᱛᱟᱦᱮᱱ ᱛᱩᱞᱩᱡ ᱟᱨᱚ ᱢᱤᱫ ᱠᱚᱲᱟ ᱥᱚᱸᱜᱮ ᱨᱤᱞᱮᱥᱚᱱ ᱠᱷᱟᱹᱛᱤᱨ ᱛᱮ ᱱᱟᱜ ᱩᱱᱤ ᱫᱚ ᱱᱟᱜ ᱤᱧ ᱵᱟᱹᱜᱤᱭᱟᱫᱮᱭᱟ ᱟᱨ ᱵᱟᱦᱨᱮ ᱫᱤᱥᱚᱢ ᱤᱧ ᱦᱮᱡ ᱟᱠᱟᱱᱟ ᱟᱨ ᱢᱤᱫᱴᱮᱱ ᱠᱩᱲᱤ ᱜᱤᱫᱟᱹᱨ ᱤᱫᱤ ᱠᱟᱛᱮ ᱥᱮ ᱵᱟᱯᱞᱟ ᱠᱟᱛᱮ ᱟᱹᱛᱠᱤᱨ ᱤᱫᱤ ᱠᱟᱫᱮᱭᱟ᱾ ᱛᱚ ᱚᱱᱟ ᱵᱷᱤᱰᱤᱭᱳ ᱦᱟᱸᱜ ᱧᱮᱞ ᱠᱟᱛᱮ ᱟᱡ ᱵᱟᱹᱦᱩ ᱦᱚᱸ ᱨᱤᱯᱞᱟᱭ ᱮ ᱮᱢ ᱠᱮᱜᱼᱟ ᱡᱮ ᱢᱮᱱᱫᱟ, ᱥᱟᱹᱨᱤ ᱛᱮᱜᱮ ᱡᱩᱫᱤ ᱵᱟᱵᱟ ᱦᱚᱲ ᱠᱟᱱᱟᱢ ᱥᱮ ST ᱦᱮᱨᱮᱞ ᱠᱟᱱᱟᱢ, ᱛᱚ ᱢᱮᱱᱫᱟ 8 ᱫᱤᱱ ᱵᱷᱤᱛᱨᱤ ᱛᱮ ᱦᱤᱡᱩᱜ ᱢᱮ ᱟᱨ ᱱᱚᱰᱮ ᱵᱤᱪᱟᱨ ᱨᱮ ᱦᱟᱨᱟᱧ ᱢᱮ ᱟᱨ ᱵᱟᱥ ᱮᱢ ᱩᱰᱩᱠ ᱠᱟᱹᱧ ᱢᱮ, ᱱᱚᱝᱠᱟᱱᱟᱜ ᱠᱟᱛᱷᱟ ST ᱦᱮᱨᱮᱞ ᱨᱮᱱ ᱵᱟᱹᱦᱩ ᱥᱮ ST ᱦᱮᱨᱮᱞ ᱨᱮᱱ ᱮᱨᱟᱭ ᱢᱮᱱ ᱠᱮᱜᱼᱟ᱾ ᱛᱚ ST ᱦᱮᱨᱮᱞ ᱦᱚᱸ ᱱᱚᱣᱟ ᱦᱟᱸᱜ ᱮ ᱨᱤᱥᱤᱵᱷ ᱠᱮᱜᱼᱟ, ᱢᱮᱱ ᱫᱚ ᱱᱟᱜ ᱮ ᱢᱟᱱᱟᱣ ᱠᱟᱜᱼᱟ, ᱡᱟᱦᱟᱸ ᱫᱚ ᱱᱟᱜ ᱟᱭᱟᱜ ᱪᱮᱱᱮᱞ ᱨᱮ ᱮᱢ ᱠᱟᱜᱼᱟᱭ ᱡᱮ ᱮᱠᱥᱮᱯᱴ ᱠᱮᱜᱼᱟᱭ ᱦᱟᱸᱜ ᱩᱱᱤᱭᱟᱜ ᱪᱮᱞᱮᱧᱡᱽ ᱴᱟᱜ᱾ ᱛᱚ ᱚᱱᱟ ᱪᱮᱞᱮᱧᱡᱽ ᱡᱚᱠᱷᱚᱱ ᱦᱟᱸᱜ ᱮ ᱮᱠᱥᱮᱯᱴ ᱠᱟᱫᱟ, ᱛᱚ ᱩᱱ ᱨᱮᱜᱮ ᱱᱟᱦᱟᱜ ᱵᱚᱱ ᱧᱮᱞ ᱫᱟᱲᱮᱭᱟᱜᱼᱟ ᱡᱮ ᱥᱟᱹᱨᱤ ᱫᱚ ᱪᱮᱫ ᱠᱟᱱᱟ ᱟᱨ ᱮᱲᱮ ᱫᱚ ᱪᱮᱫ ᱠᱟᱱᱟ᱾ ᱛᱚ ᱵᱟᱹᱠᱤ ᱫᱚ ᱱᱚᱣᱟ ᱨᱮᱫᱚ ᱵᱤᱥᱮᱥ ᱠᱟᱛᱮ ᱫᱚ ᱦᱟᱸᱜ ᱵᱟᱵᱚᱱ ᱫᱳᱥᱤ ᱫᱟᱲᱮᱭᱟᱠᱤᱱᱟ ᱚᱠᱚᱭ ᱜᱮ ᱦᱟᱸᱜ᱾ ᱛᱚ ᱯᱩᱨᱟ ᱵᱟᱲᱟᱭ ᱞᱮᱱ ᱜᱮ ᱛᱟᱭᱱᱚᱢ ᱛᱮ, ᱤᱱᱟᱹ ᱛᱟᱭᱱᱚᱢ ᱦᱟᱸᱜ ᱵᱚᱱ ᱢᱮᱛᱟ ᱠᱤᱱᱟ ᱚᱠᱚᱭᱴᱟᱜ ᱛᱤᱱᱟᱹᱜ ᱠᱤᱱ ᱫᱳᱥᱤᱭᱟ ᱥᱮ ᱚᱠᱚᱭᱴᱟᱜ ᱠᱤᱱ ᱱᱤᱨᱫᱳᱥᱟ ᱢᱮᱱᱛᱮ᱾ ᱛᱚ ᱫᱩᱠ ᱫᱚ ᱵᱩᱡᱩᱜ ᱠᱟᱱᱟ ᱱᱚᱣᱟ, ᱟᱵᱮᱱ ᱢᱟᱵᱮᱱ ᱡᱟᱦᱟᱸ ᱪᱤᱠᱟᱹᱜ ᱠᱟᱱ ᱜᱮ, ᱢᱮᱱᱠᱷᱟᱱ ᱩᱱᱠᱤᱱ ᱛᱟᱞᱟ ᱢᱟᱞᱟ ᱨᱮ ᱵᱟᱨᱭᱟ ᱜᱤᱫᱽᱨᱟᱹ ᱢᱮᱱᱟᱜ ᱠᱤᱱ ᱫᱚ ᱱᱟᱜ᱾ ᱛᱚ ᱮᱥᱴᱤ ᱦᱤᱨᱳ ᱞᱟᱹᱭ ᱞᱮᱫᱼᱟ ᱩᱱᱠᱤᱱ ᱫᱚᱧ ᱟᱯᱱᱟᱨ ᱠᱤᱱ ᱜᱮᱭᱟ ᱟᱨ ᱩᱱᱠᱤᱱᱟᱜ ᱠᱷᱚᱨᱪᱟ ᱫᱚᱧ ᱵᱚᱦᱚᱱ ᱜᱮᱭᱟ, ᱚᱱᱟ ᱢᱟ ᱵᱟᱥᱛᱚᱵ ᱠᱟᱛᱷᱟ ᱜᱮ᱾ ᱢᱮᱱᱠᱷᱟᱱ ᱩᱱᱠᱤᱱ ᱦᱮᱨᱮᱞ, ᱥᱚᱨᱤ, ᱩᱱᱠᱤᱱ ᱜᱤᱫᱽᱨᱟᱹ ᱡᱚᱠᱷᱚᱱ ᱦᱟᱸᱜ ᱠᱤᱱ ᱞᱟᱹᱴᱩᱜᱼᱟ ᱟᱨ ᱟᱢ ᱟᱨ ᱢᱤᱫᱴᱟᱝ ᱵᱟᱹᱦᱩ ᱠᱩᱲᱤᱢ ᱟᱹᱜᱩ ᱠᱟᱫᱮ ᱫᱚ, ᱛᱚ ᱱᱩᱭ ᱛᱚ ᱱᱟᱦᱟᱜ ᱮ ᱟᱯᱱᱟᱨ ᱠᱤᱱᱟ? ᱱᱚᱣᱟ ᱛᱚ ᱱᱟᱦᱟᱜ ᱥᱚᱢᱵᱷᱚᱵ ᱫᱚ ᱱᱟᱦᱟᱜ ᱟᱹᱰᱤ ᱠᱚᱢ ᱜᱮᱭᱟ᱾ ᱛᱚ ᱱᱚᱣᱟ ᱛᱮᱜᱮᱧ ᱢᱮᱢᱮᱱ ᱥᱟᱱᱟᱧ ᱠᱟᱱᱟ, ᱟᱢ ᱫᱚ ᱦᱟᱸᱜ ᱡᱟᱹᱱᱤᱡ ᱪᱚᱝ ᱥᱟᱹᱨᱤᱜᱮ ᱮᱥᱴᱤ ᱢᱟᱹᱭᱡᱩ ᱜᱮᱢ ᱵᱮᱱᱟᱜ ᱛᱟᱵᱚᱱᱟ᱾ ᱛᱚ ᱟᱨ ᱵᱟᱝ ᱵᱮᱥᱤ ᱢᱮᱱ ᱠᱟᱛᱮ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱱᱟᱦᱟᱜ ᱵᱤᱫᱟᱹᱭ ᱡᱚᱦᱟᱨ, ᱦᱤᱨᱞᱟᱹ ᱢᱟᱨᱟᱝ ᱵᱩᱨᱩ᱾ ᱛᱚ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱡ ᱫᱚ ᱫᱟᱭᱟ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱵᱷᱤᱰᱤᱭᱳ ᱥᱮᱭᱟᱨ ᱛᱟᱵᱚᱱ ᱯᱮ᱾ ᱡᱚᱦᱟᱨ ᱜᱮ᱾